ᱡᱚᱦᱟᱨ ᱜᱮ ᱥᱟᱱᱟᱢ ᱠᱚ, ᱟᱨ ᱢᱤᱫᱴᱮᱱ ᱤᱧᱟᱹᱜ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱫᱤᱱ ᱯᱚᱨ ᱵᱞᱚᱜ ᱵᱷᱤᱰᱤᱭᱳᱧ ᱵᱮᱱᱟᱣ ᱮᱫᱟ᱾ ᱛᱚ ᱥᱚᱢᱚᱭ ᱠᱚ ᱠᱟᱹᱴᱤᱡ ᱠᱷᱟᱨᱟᱯ ᱛᱟᱦᱮᱸ ᱠᱟᱱᱟ, ᱤᱱᱟᱹᱛᱮ ᱵᱷᱤᱰᱤᱭᱳ ᱠᱚ ᱵᱮᱱᱟᱣ ᱨᱮᱱᱟᱜ ᱥᱚᱢᱚᱭ ᱦᱚᱸ ᱵᱟᱹᱧ ᱧᱟᱢ ᱠᱟᱫᱟ᱾ ᱟᱨ ᱵᱤᱥᱮᱥ ᱠᱟᱨᱚᱱ ᱛᱮᱫᱚ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱚᱱᱟ ᱵᱟᱡᱟᱣ ᱠᱷᱟᱹᱛᱤᱨ ᱛᱮ᱾ ᱛᱚ ᱱᱚᱣᱟ ᱫᱚ ᱵᱚᱞ ᱠᱷᱮᱞ ᱛᱤᱧ ᱵᱟᱡᱟᱣ ᱠᱟᱱᱟ᱾ ᱟᱨ ᱥᱚᱴ ᱞᱤᱫᱤᱧ ᱛᱟᱦᱮᱸᱫ ᱠᱚ, ᱛᱚ ᱱᱚᱰᱮ ᱯᱩᱨᱟᱹ ᱠᱮᱪᱟᱜ ᱞᱮᱱᱟ᱾ ᱱᱚᱰᱮ ᱱᱚᱜᱼᱚᱭ ᱥᱤᱞᱟᱹᱭ ᱦᱩᱭ ᱠᱟᱱᱟ, ᱛᱚ ᱧᱮᱞ ᱫᱟᱲᱮᱭᱟᱜ ᱠᱟᱱ ᱜᱮᱭᱟ ᱯᱮ, ᱡᱩᱢ ᱠᱟᱛᱮ ᱤᱧ ᱩᱫᱩᱜ ᱟᱯᱮ ᱠᱟᱱᱟ᱾ ᱛᱚ ᱱᱚᱜᱼᱚᱭ, ᱟᱨ ᱴᱟᱭᱤᱢ ᱢᱟ ᱵᱟᱡᱟᱣ ᱮᱱᱟ 4ᱴᱟ ᱜᱟᱱ᱾ ᱛᱚ ᱱᱚᱜᱼᱚᱭ ᱱᱤᱛᱚᱜ ᱤᱧ ᱢᱟᱴᱷ ᱥᱮᱫ ᱨᱮ ᱢᱤᱱᱟᱹᱧᱟ᱾ ᱛᱚ ᱰᱟᱝᱨᱤ ᱟᱹᱜᱩ ᱠᱚ ᱠᱳᱞ ᱠᱟᱫᱤᱧᱟ, ᱛᱚ ᱚᱱᱟᱜᱮ ᱰᱟᱝᱨᱤ ᱟᱹᱜᱩᱧ ᱦᱮᱡ ᱟᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱟᱞᱮ ᱥᱮᱱᱟᱜ ᱡᱟᱭᱜᱟ ᱠᱚ, ᱵᱤᱨ ᱫᱤᱥᱚᱢ ᱡᱟᱭᱜᱟ ᱛᱚ, ᱧᱮᱞ ᱫᱟᱯᱮ᱾ ᱟᱨ ᱩᱱᱠᱩ ᱛᱟᱭᱚᱢ ᱨᱮ ᱟᱞᱮᱨᱮᱱ ᱰᱟᱝᱨᱤ ᱫᱚ᱾ ᱛᱚ ᱴᱷᱤᱠ ᱜᱮᱭᱟ, ᱢᱟ ᱰᱟᱝᱨᱤᱧ ᱤᱫᱤ ᱞᱮᱠᱚ ᱜᱮ᱾ ᱟᱨ ᱰᱟᱝᱨᱤ ᱠᱚ ᱟᱹᱜᱩ ᱠᱟᱛᱮᱫ ᱦᱚᱸᱜᱼᱚᱭ ᱧᱮᱞ ᱫᱟᱯᱮ, ᱱᱤᱛᱚᱜ ᱫᱚ ᱜᱚᱰᱟᱧ ᱪᱟᱞᱟᱜ ᱠᱟᱱᱟ ᱵᱚᱞ ᱠᱷᱮᱞ᱾ ᱛᱚ ᱵᱟᱡᱟᱣ ᱠᱟᱹᱱᱟᱹᱧ, ᱵᱚᱞ ᱠᱷᱮᱞ ᱦᱚᱸᱧ ᱫᱟᱲᱮᱭᱟᱜᱼᱟ ᱵᱟᱝ ᱦᱚᱸ ᱵᱟᱝ, ᱛᱚ ᱦᱟᱞᱠᱟ ᱧᱚᱜ ᱯᱨᱮᱠᱴᱤᱥ ᱵᱟᱲᱟᱭ ᱦᱩᱭᱩᱜᱼᱟ᱾ ᱛᱚ ᱴᱷᱤᱠ ᱜᱮᱭᱟ, ᱢᱟ ᱜᱚᱰᱟᱧ ᱪᱟᱞᱟᱜ ᱠᱟᱹᱱᱟᱹᱧ, ᱛᱚ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱴᱷᱤᱠ ᱜᱮᱭᱟ, ᱢᱟ ᱪᱚᱞᱚ᱾ ᱯᱷᱟᱭᱱᱟᱞᱤ ᱜᱚᱰᱟᱧ ᱛᱤᱭᱳᱜ ᱠᱮᱫᱟ ᱟᱨ ᱱᱚᱜᱼᱚᱭ ᱡᱷᱚᱛᱚ ᱠᱚᱲᱟ ᱠᱚ ᱦᱮᱡ ᱟᱠᱟᱱᱟ᱾ ᱤᱧ ᱜᱮ ᱰᱮᱨᱤᱭᱮᱱᱟᱹᱧ ᱛᱮᱦᱮᱧ ᱫᱚ᱾ ᱟᱨ ᱩᱱᱠᱤᱱ ᱵᱟᱨ ᱦᱚᱲ ᱚᱸᱰᱮ ᱠᱤᱱ ᱫᱩᱲᱩᱵ ᱠᱟᱱᱟ ᱜᱚᱰᱟ ᱛᱟᱞᱟᱨᱮ, ᱪᱮᱫ ᱪᱚᱝ ᱠᱤᱱ ᱪᱤᱠᱟᱹᱭᱫᱟ ᱠᱮ ᱡᱟᱱᱮ᱾ ᱛᱚ ᱛᱚ ᱟᱨ ᱴᱷᱤᱠ ᱜᱮᱭᱟ, ᱢᱟ ᱵᱮᱥᱤ ᱵᱟᱝ ᱰᱮᱨᱤ ᱠᱟᱛᱮ ᱥᱟᱹᱛ ᱦᱩᱭ ᱞᱮᱱ ᱜᱮ᱾ ᱟᱨ ᱦᱚᱸᱜᱼᱚᱭ ᱥᱟᱹᱛ ᱟᱨᱟᱢᱵᱷᱚ ᱦᱩᱭᱱᱟ᱾ ᱛᱚ ᱵᱩᱴ ᱯᱷᱩᱴ ᱡᱚᱛᱚ ᱦᱚᱨᱚᱜ ᱦᱩᱭ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱴᱷᱤᱠ ᱜᱮᱭᱟ, ᱢᱟ ᱱᱤᱛᱚᱜ ᱫᱚ ᱠᱷᱮᱞ ᱟᱬᱜᱚᱱ ᱦᱩᱭᱩᱜ ᱞᱟᱹᱜᱤᱫ᱾ ᱛᱚ ᱠᱷᱮᱞ ᱟᱬᱜᱚ ᱞᱮᱱ ᱜᱮᱞᱮ᱾ ᱴᱷᱤᱠ ᱜᱮᱭᱟ ᱢᱟ᱾ A few moments later. ᱟᱨ ᱱᱚᱜᱼᱚᱭ ᱜᱚᱰᱟ ᱠᱷᱚᱱᱤᱧ ᱦᱮᱡ ᱮᱱᱟᱹᱧ ᱚᱲᱟᱜ᱾ ᱟᱨ ᱚᱲᱟᱜ ᱦᱮᱡ ᱠᱟᱛᱮ ᱡᱟᱸᱜᱟ ᱛᱤ ᱠᱚ ᱟᱹᱨᱩᱵ ᱠᱟᱛᱮ ᱯᱩᱨᱟᱹ ᱡᱷᱚᱛᱚ ᱠᱚᱢᱯᱞᱤᱴ ᱦᱩᱭᱱᱟ, ᱫᱟᱠᱟ ᱦᱚᱸ ᱡᱚᱢ ᱦᱩᱭᱱᱟ᱾ ᱛᱚ ᱧᱤᱫᱟᱹ ᱦᱚᱸ ᱟᱹᱰᱤ ᱡᱳᱨ ᱧᱤᱫᱟᱹᱭᱮᱱᱟ᱾ ᱛᱚ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱠᱤᱫᱟᱹᱧ᱾ ᱟᱨ ᱱᱮᱠᱥᱴ ᱵᱞᱚᱜ ᱨᱮᱵᱚᱱ ᱧᱟᱯᱟᱢ ᱠᱟᱱᱟ᱾ ᱟᱨ ᱡᱟᱦᱟᱸᱭ ᱡᱟᱦᱟᱸᱭ ᱪᱮᱱᱮᱞ ᱟᱹᱣᱨᱤ ᱯᱮ ᱥᱟᱵᱥᱠᱨᱟᱭᱤᱵᱟ, ᱛᱟᱲᱟᱛᱟᱲᱤ ᱥᱟᱵᱥᱠᱨᱟᱭᱤᱵ ᱛᱟᱵᱚᱱ ᱯᱮ᱾ ᱩᱡᱡᱚᱞ ᱢᱟᱱᱰᱤ ᱵᱞᱚᱜ ᱪᱮᱱᱮᱞ ᱥᱟᱨᱪ ᱯᱮ ᱟᱨ ᱪᱮᱱᱮᱞ ᱱᱤᱥᱪᱚᱭ ᱥᱟᱵᱥᱠᱨᱟᱭᱤᱵ ᱛᱟᱵᱚᱱ ᱯᱮ᱾ ᱛᱚ ᱴᱷᱤᱠ ᱜᱮᱭᱟ, ᱢᱟ ᱱᱮᱠᱥᱴ ᱵᱞᱚᱜ ᱨᱮᱵᱚᱱ ᱧᱟᱯᱟᱢ ᱠᱟᱱᱟ᱾ ᱛᱚ ᱡᱚᱦᱟᱨ᱾